ᱤᱧ ᱫᱚ ᱩᱱᱟᱹᱜ ᱟᱭᱴᱮᱢ ᱟᱭᱴᱮᱢ ᱩᱛᱩ ᱫᱚ ᱵᱟᱹᱧ ᱵᱟᱲᱟᱭᱟ᱾ ᱟᱨ ᱚᱲᱟᱜ ᱨᱮᱫᱚ ᱡᱟᱹᱥᱛᱤ ᱟᱡ ᱜᱮ ᱩᱛᱩᱭᱟᱭ ᱛᱟᱹᱞᱤᱧ᱾ ᱟᱨ ᱵᱟᱹᱵᱩ ᱫᱚ ᱪᱷᱩᱴᱟᱹᱣ ᱟᱠᱟᱱᱟᱭ ᱱᱚᱣᱟ ᱨᱮᱭᱟᱜ ᱥᱚᱞ ᱚᱰᱚᱠ, ᱥᱚᱞ ᱪᱷᱟᱰᱟᱣᱮᱫᱼᱟᱭ ᱯᱩᱴᱩᱨ ᱫᱟ᱾ ᱮᱱᱮᱡ ᱢᱮ ᱵᱟ, ᱱᱮᱱᱮ ᱧᱚᱜ ᱢᱮᱥᱮ᱾ ᱱᱚᱣᱟ ᱜᱮᱫ ᱦᱩᱭᱩᱜ ᱠᱟᱱᱟ, ᱱᱚᱣᱟ ᱟᱨ ᱜᱷᱟᱸᱜᱽᱨᱟ ᱟᱨ ᱟᱹᱞᱩ ᱩᱛᱩ ᱦᱩᱭᱩᱜᱼᱟ ᱛᱮᱦᱮᱧ ᱫᱚ᱾ ᱦᱩᱰᱤᱧ ᱦᱩᱰᱤᱧ ᱵᱷᱮᱱᱴᱤ᱾ ᱱᱤᱛᱚᱝ ᱫᱚ ᱱᱟᱥᱛᱟ ᱞᱤᱧ ᱡᱚᱢ ᱧᱚᱜᱮᱜᱼᱟ᱾ ᱵᱟᱹᱵᱩ ᱛᱟᱹᱞᱤᱧᱮ ᱪᱷᱩᱴᱟᱹᱣ ᱟᱠᱟᱱᱟ᱾ ᱵᱩᱡᱷᱟᱹᱣᱟ᱾ ᱮᱦᱚᱵ ᱩᱛᱟᱹᱨ ᱟᱠᱟᱫᱼᱟᱭ ᱵᱟᱹᱵᱩ ᱳᱯᱮᱱᱤᱝ᱾ ᱟᱨ ᱪᱮᱫ ᱱᱟᱥᱛᱟ ᱞᱤᱧ ᱡᱚᱢᱮᱜᱼᱟ, ᱫᱮᱠᱷᱟᱣ ᱟᱯᱮ ᱠᱟᱱᱟᱞᱤᱧ᱾ ᱠᱷᱟᱹᱡᱟᱹᱲᱤ, ᱟᱹᱲᱩ ᱩᱛᱩ ᱟᱨ ᱥᱚᱭᱟᱵᱤᱱ ᱩᱛᱩ ᱟᱨ ᱥᱤᱯᱤᱭᱟᱛᱮᱱ ᱡᱚᱢ᱾ ᱟᱨ ᱵᱟᱹᱵᱩ ᱪᱮᱫ ᱞᱮᱠᱟᱭ ᱡᱚᱢᱮᱜᱼᱟ, ᱧᱮᱞᱮ ᱯᱮ᱾ ᱥᱚᱠᱛᱚᱭ ᱠᱩᱥᱤᱭᱟᱜᱼᱟ ᱠᱷᱟᱹᱡᱟᱹᱲᱤ᱾ ᱫᱟᱠᱟ ᱩᱛᱩ ᱠᱚᱢᱯᱞᱤᱴ ᱦᱩᱭᱱᱟ ᱟᱨ ᱩᱢ ᱫᱚ ᱟᱹᱣᱨᱤ ᱞᱤᱧ ᱩᱢᱩᱜᱼᱟ, ᱡᱚᱢ ᱢᱟᱲᱟᱝ ᱮᱜᱼᱟ ᱞᱤᱧ, ᱛᱟᱨᱯᱚᱨᱮ ᱩᱢᱩᱜ ᱟᱹᱞᱤᱧ ᱦᱟᱸᱜ᱾ ᱴᱟᱝ ᱴᱟᱝ᱾ ᱱᱚᱸᱰᱮ ᱫᱚ ᱮᱱᱮᱡ ᱠᱟᱱᱟ ᱠᱤᱱ ᱵᱟᱹᱵᱩ ᱟᱨ ᱵᱷᱟᱹᱬᱡᱤ ᱢᱳᱵᱟᱭᱤᱞ ᱨᱮ ᱧᱮᱞ ᱧᱮᱞ ᱛᱮ᱾ ᱠᱟᱹᱡ ᱯᱨᱮᱠᱴᱤᱥ ᱧᱚᱜᱮᱜᱼᱟ ᱠᱤᱱ ᱥᱚᱨᱴ ᱵᱷᱤᱰᱤᱭᱳ ᱵᱟᱠᱷᱨᱟ᱾ ᱟᱨ ᱵᱟᱹᱵᱩ ᱦᱚᱸ ᱧᱮᱞᱮ ᱯᱮ ᱪᱮᱫ ᱞᱮᱠᱟ ᱮᱱᱮᱡ ᱠᱟᱱᱟᱭ᱾ ᱟᱨ ᱛᱮᱦᱮᱧ ᱫᱚ ᱤᱪᱟᱹᱜ ᱦᱟᱹᱠᱩ ᱞᱮ ᱩᱛᱩ ᱠᱚ ᱞᱟᱹᱜᱤᱫ᱾ ᱱᱚᱜᱼᱚᱭ ᱛᱚᱨᱟ ᱧᱮᱞ ᱫᱟᱲᱮᱭᱟᱠᱚ ᱠᱟᱱᱟ ᱯᱮ, ᱫᱟᱹᱭ ᱥᱟᱞᱟᱭᱮᱫ ᱠᱚᱣᱟᱭ᱾ ᱟᱨ ᱵᱚᱦᱚᱜ ᱠᱚᱫᱚ ᱞᱮ ᱠᱷᱟᱹᱰᱤᱡ ᱜᱤᱰᱤ ᱠᱟᱠᱚ ᱠᱟᱱᱟ, ᱮᱠᱮᱱ ᱦᱚᱲᱢᱚ ᱥᱮᱫ ᱜᱮᱞᱮ ᱩᱛᱩ ᱠᱚᱣᱟ᱾ ᱟᱨ ᱱᱚᱣᱟ ᱡᱟᱦᱟᱸ ᱥᱩᱸᱜᱟᱹ ᱠᱚ ᱢᱮᱱᱟᱜᱼᱟ, ᱚᱱᱟ ᱠᱚ ᱡᱚᱛᱚ ᱚᱪᱚᱜ ᱦᱩᱭᱩᱜ ᱠᱟᱱᱟ᱾ ᱟᱨ ᱛᱮᱦᱮᱧ ᱫᱚ ᱥᱟᱱᱰᱮ ᱫᱚ ᱱᱚᱣᱟ ᱤᱪᱟᱹᱜ ᱦᱟᱹᱠᱩ ᱛᱮᱜᱮ ᱢᱟᱱᱟᱣ ᱦᱩᱭᱩᱜᱼᱟ, ᱢᱟᱱᱟᱣᱟᱞᱮ᱾ ᱟᱨ ᱱᱚᱜᱼᱚᱭ ᱛᱚᱨᱟ ᱯᱮᱸᱭᱟᱡᱽ ᱠᱚ ᱜᱮᱫ ᱟᱠᱟᱫ ᱟᱹᱧ, ᱵᱤᱞᱟᱹᱛᱤ ᱠᱚ᱾ ᱵᱟᱹᱭ ᱥᱮ, ᱵᱟᱯᱟ ᱫᱚ᱾ ᱵᱟᱹᱭ᱾ ᱱᱤᱛᱚᱜ ᱫᱚ ᱩᱛᱩᱭ ᱞᱟᱹᱜᱤᱫ ᱤᱧ, ᱟᱨ ᱤᱪᱟᱹᱜ ᱟᱹᱜᱩ ᱟᱠᱟᱫ ᱠᱚᱣᱟ ᱠᱤᱱ ᱫᱟᱹᱭ ᱛᱟᱹᱠᱤᱱ, ᱟᱫᱚ ᱩᱱᱠᱩ ᱜᱮ ᱩᱛᱩ ᱠᱚᱣᱟᱧ ᱤᱪᱟᱹᱜ᱾ ᱟᱨ ᱯᱷᱟᱥᱴ ᱴᱟᱭᱤᱢ ᱤᱧ ᱩᱛᱩᱭᱮᱫ ᱠᱚᱣᱟ ᱱᱟᱦᱟᱜ ᱤᱪᱟᱹᱜ ᱫᱚ, ᱵᱟᱹᱧ ᱩᱛᱩ ᱵᱟᱲᱟ ᱟᱠᱟᱫ ᱠᱚᱣᱟ᱾ ᱚᱲᱟᱜ ᱨᱮᱫᱚ ᱟᱡ ᱜᱮ ᱛᱟᱹᱞᱤᱧᱮ ᱩᱛᱩ ᱠᱚ ᱛᱟᱦᱮᱱ, ᱟᱡ ᱜᱮ ᱵᱮᱥᱮ ᱵᱟᱲᱟᱭᱟ᱾ ᱟᱨ ᱤᱧ ᱫᱚ ᱡᱟᱦᱟᱸ ᱞᱮᱠᱟ ᱜᱮ ᱱᱟᱦᱟᱜ ᱛᱮᱦᱮᱧ ᱫᱮᱥᱤ ᱥᱴᱟᱭᱤᱞ ᱛᱤᱧ ᱩᱛᱩ ᱠᱚᱣᱟ᱾ ᱟᱨ ᱪᱮᱫ ᱞᱮᱠᱟᱧ ᱩᱛᱩᱭᱮᱫ ᱠᱚᱣᱟ ᱠᱟᱹᱡ ᱧᱮᱞ ᱧᱚᱜ ᱯᱮ ᱱᱟᱥᱮᱱᱟᱜ ᱜᱮ᱾ ᱞᱚᱞᱚ ᱟᱠᱟᱱᱟ ᱟᱨ ᱱᱩᱠᱩ ᱠᱟᱹᱡ ᱤᱧ ᱯᱷᱨᱟᱭ ᱧᱚᱜ ᱠᱚᱣᱟ᱾ ᱟᱨ ᱱᱚᱰᱮ ᱯᱮᱸᱭᱟᱡᱽ ᱤᱧ ᱜᱮᱫ ᱟᱠᱟᱫᱼᱟ, ᱵᱤᱞᱟᱹᱛᱤ ᱟᱨ ᱱᱚᱣᱟ ᱟᱫᱟ ᱨᱚᱥᱩᱱ ᱯᱮᱥᱴ ᱢᱮᱱᱟᱜᱼᱟ᱾ ᱟᱨ ᱜᱩᱸᱰᱟᱹ ᱠᱚᱢᱟ ᱞᱟᱜᱟᱣ ᱜᱮᱭᱟᱹᱧ ᱱᱟᱦᱟᱜ᱾ ᱛᱚ ᱱᱚᱰᱮ ᱠᱟᱹᱡ ᱯᱷᱨᱟᱭ ᱧᱚᱜ ᱠᱚᱣᱟᱧ ᱱᱩᱠᱩ᱾ ᱥᱚᱸᱜᱮ ᱥᱚᱝ ᱤᱪᱟᱹᱜ ᱦᱟᱹᱠᱩᱣᱟᱜ ᱠᱟᱞᱟᱨ ᱫᱚ ᱪᱮᱧᱡᱽ ᱜᱚᱫᱚᱜᱼᱟ, ᱪᱮᱧᱡᱽ ᱮᱱ ᱜᱮᱭᱟ ᱠᱷᱟᱸᱡᱚ ᱛᱟᱨᱟ᱾ ᱤᱧ ᱫᱚ ᱩᱱᱟᱹᱜ ᱟᱭᱴᱮᱢ ᱟᱭᱴᱮᱢ ᱩᱛᱩ ᱫᱚ ᱵᱟᱹᱧ ᱵᱟᱲᱟᱭᱟ᱾ ᱟᱨ ᱚᱲᱟᱜ ᱨᱮᱫᱚ ᱡᱟᱹᱥᱛᱤ ᱟᱡ ᱜᱮ ᱩᱛᱩᱭᱟᱭ ᱛᱟᱹᱞᱤᱧ, ᱟᱨ ᱟᱡ ᱜᱮ ᱚᱠᱚᱭᱟᱜ ᱩᱛᱩ ᱦᱚᱸ ᱵᱟᱭ ᱠᱩᱥᱤᱭᱟᱜᱼᱟ᱾ ᱟᱡ ᱮ ᱩᱛᱩ ᱞᱮ ᱮᱱᱟᱝ ᱟᱡ ᱥᱟᱱᱛᱤ ᱛᱮ ᱫᱟᱠᱟᱭ ᱡᱚᱢᱟ᱾ ᱟᱨ ᱚᱱᱟ ᱠᱷᱟᱹᱛᱤᱨ ᱡᱤᱞ ᱦᱟᱹᱠᱩ ᱩᱛᱩ ᱫᱚ ᱩᱱᱟᱹᱜ ᱵᱮᱥᱛᱮ ᱵᱟᱹᱧ ᱵᱟᱲᱟᱭᱟ, ᱮᱱ ᱨᱮᱦᱚᱸ ᱡᱟᱦᱟᱸ ᱞᱮᱠᱟ ᱱᱟᱦᱟᱜ ᱠᱚᱨᱟᱣᱮᱫ ᱟᱹᱧ, ᱪᱮᱫ ᱞᱮᱠᱟ ᱵᱩᱡᱷᱟᱹᱜ ᱠᱟᱱᱟ ᱱᱟᱦᱟᱜ ᱧᱮᱞ ᱞᱟᱹᱭ ᱟᱯᱮᱭᱟᱹᱧ᱾ ᱤᱧ ᱱᱤᱡᱮ ᱫᱚ ᱵᱟᱢ ᱴᱷᱤᱠᱟᱹᱭᱟ ᱡᱚᱢ ᱨᱮᱦᱚᱸ ᱱᱤᱡᱮᱨᱟᱜ ᱩᱛᱩ ᱫᱚ, ᱦᱚᱲ ᱠᱚ ᱞᱟᱹᱭ ᱞᱮ ᱮᱱᱟᱝ, ᱮᱱ ᱨᱮᱦᱚᱸ ᱵᱮᱥ ᱜᱮ ᱯᱟᱞᱮᱱᱚᱜ᱾ ᱦᱩᱭ ᱤᱫᱤᱜ ᱠᱟᱱᱟ ᱠᱚ ᱦᱩᱭ ᱫᱚ, ᱟᱫᱚ ᱟᱨ ᱠᱟᱹᱡ ᱵᱷᱟᱡᱟ ᱧᱚᱜ ᱦᱩᱭᱩᱜᱼᱟ᱾ ᱫᱮᱥᱤ ᱤᱪᱟᱹᱜ ᱠᱷᱚᱱ ᱫᱚ ᱱᱩᱠᱩ ᱫᱚ ᱩᱱᱟᱹᱜ ᱠᱷᱟᱥ ᱫᱚ ᱯᱟᱞᱮ ᱵᱟᱠᱚ ᱵᱩᱡᱷᱟᱹᱜᱼᱟ᱾ ᱫᱮᱥᱤ ᱟᱨ ᱵᱤᱫᱮᱥᱤ ᱢᱟ ᱯᱷᱚᱨᱚᱠ ᱢᱟ ᱛᱟᱦᱮᱱ ᱜᱮᱭᱟ ᱥᱮ, ᱮᱱ ᱨᱮᱦᱚᱸ ᱥᱟᱥᱟᱝ ᱞᱟᱜᱟᱣ ᱫᱚᱧ ᱦᱤᱲᱤᱧ ᱞᱮᱫ ᱛᱟᱦᱮᱸᱫ, ᱟᱫᱚ ᱱᱤᱛᱚᱜ ᱤᱧ ᱞᱟᱜᱟᱣᱟᱫ ᱠᱚᱣᱟ᱾ ᱮᱱᱦᱚᱸ ᱢᱚᱡᱽ ᱠᱚ ᱧᱮᱞᱚᱜ ᱠᱟᱱᱟ᱾ ᱟᱯᱮ ᱥᱟᱶ ᱠᱟᱛᱷᱟ ᱠᱟᱛᱷᱟ ᱛᱮ ᱥᱟᱥᱟᱝ ᱞᱟᱜᱟᱣ ᱦᱚᱸ ᱦᱤᱲᱤᱧ ᱠᱮᱜᱼᱟᱹᱧ᱾ ᱵᱩᱞᱩᱝ ᱟᱞᱚᱧ ᱦᱤᱲᱤᱧ ᱢᱟ, ᱵᱟᱝᱠᱷᱟᱱ ᱫᱚ ᱟᱭᱴᱚᱢ ᱜᱚᱫᱚᱜ ᱟᱹᱛᱤᱧ᱾ ᱱᱤᱛᱚᱜ ᱫᱚ ᱱᱚᱰᱮ ᱫᱚᱦᱚ ᱧᱚᱜ ᱠᱚᱣᱟᱹᱧ ᱱᱩᱠᱩ ᱫᱚ᱾ ᱯᱷᱨᱟᱭ ᱦᱩᱭ ᱱᱟᱠᱚ, ᱪᱮᱫ ᱞᱮᱠᱟ ᱧᱮᱞᱚᱜ ᱠᱟᱱᱟ ᱠᱚ᱾ ᱱᱚᱜᱼᱚ ᱱᱚᱝᱠᱟ ᱯᱷᱨᱟᱭ ᱠᱚᱢᱯᱞᱤᱴ᱾ ᱟᱭᱴᱚᱢ ᱜᱮ ᱧᱮᱞᱚᱜ ᱠᱟᱱᱟ ᱠᱚ, ᱟᱫᱚ ᱟᱭᱴᱚᱢ ᱵᱮᱱᱟᱣ ᱫᱟᱲᱮᱭᱟᱠᱚ ᱠᱟᱹᱱᱟᱹᱧ ᱪᱮ ᱵᱟᱝ᱾ ᱯᱟᱛᱟ ᱞᱟᱜᱟᱣ ᱟᱠᱚ ᱪᱮ ᱵᱟᱝ ᱵᱟᱹᱧ ᱵᱟᱲᱟᱭᱟ, ᱞᱟᱜᱟᱣᱮᱫ ᱟᱹᱧ ᱠᱤᱱᱛᱩ᱾ ᱫᱮᱥᱤ ᱫᱷᱟᱨᱟ ᱜᱮ ᱩᱛᱩᱭᱮᱫ ᱟᱹᱧ ᱤᱧ ᱫᱚ, ᱩᱱᱟᱹᱜ ᱦᱟᱭ ᱯᱷᱟᱭ ᱠᱚᱫᱚ ᱵᱟᱝ᱾ ᱱᱟᱭ ᱡᱟᱬᱮ ᱜᱳ᱾ ᱟᱵᱩᱜ ᱠᱚ ᱢᱮᱱᱟᱜᱼᱟ᱾ ᱤᱥᱤᱱ ᱤᱫᱤ ᱦᱩᱭ ᱟᱠᱟᱱᱟ᱾ ᱟᱨ ᱢᱤᱫ ᱰᱚᱸᱰᱮᱠ ᱟᱨ ᱱᱟᱜ ᱠᱷᱟᱸᱡᱚ ᱦᱩᱭᱩᱜᱼᱟ᱾ ᱠᱷᱟᱸᱡᱚ ᱦᱩᱭᱩᱜᱼᱟ, ᱱᱤᱛᱚᱜ ᱫᱚ ᱠᱷᱟᱸᱡᱚ ᱠᱚ᱾ ᱥᱟᱰᱮ ᱠᱟᱱᱟ ᱪᱩᱞᱦᱟᱹ ᱠᱷᱚᱴᱚᱨ ᱠᱷᱚᱴᱚᱨ᱾ ᱫᱟᱜ ᱠᱟᱹᱡ ᱫᱩᱞ ᱧᱚᱜ ᱠᱮᱜᱼᱟᱹᱧ ᱥᱮᱵᱮᱡ ᱫᱷᱟᱨᱟ, ᱟᱨ ᱫᱷᱚᱱᱤᱭᱟᱹ ᱯᱟᱛᱟ ᱠᱟᱹᱡ ᱮᱢ ᱧᱚᱜᱟᱜ ᱠᱟᱹᱱᱟᱹᱧ, ᱵᱮᱥ ᱫᱷᱟᱨᱟ ᱥᱚᱣᱟ ᱟᱭᱴᱚᱢ ᱫᱷᱟᱨᱟ᱾ ᱟᱨ ᱪᱮᱫ ᱤᱧ ᱞᱟᱜᱟᱣᱟ? ᱜᱷᱟᱱᱴᱟ ᱧᱚᱜᱟᱜ ᱟᱹᱧ᱾ ᱛᱟᱨᱯᱚᱨᱮ ᱪᱮᱫ ᱢᱚᱥᱞᱟ, ᱢᱤᱴ ᱢᱚᱥᱞᱟᱧ ᱞᱟᱜᱟᱣ ᱧᱚᱜᱟᱜᱼᱟ᱾ ᱟᱨ ᱯᱷᱤᱥ ᱢᱚᱥᱞᱟ ᱢᱟ ᱵᱟᱹᱪᱩᱜᱼᱟ, ᱟᱫᱚ ᱱᱚᱣᱟ ᱢᱤᱴ ᱢᱚᱥᱞᱟ ᱛᱮᱜᱮ ᱠᱟᱹᱢᱤ ᱪᱟᱞᱟᱣ ᱦᱩᱭᱩᱜ ᱠᱟᱱᱟ᱾ ᱟᱨ ᱜᱷᱟᱱᱴᱟ ᱧᱚᱜ ᱟᱛᱮᱱ ᱠᱟᱹᱡ ᱢᱤᱫ ᱰᱚᱸᱰᱮᱠ ᱛᱮᱱ ᱦᱩᱭᱩᱜᱼᱟ᱾ ᱛᱟᱨᱯᱚᱨᱮ ᱤᱥᱤᱱ ᱞᱮᱱᱠᱷᱟᱱ ᱪᱮᱫ ᱞᱮᱠᱟ ᱧᱮᱞᱚᱜ ᱠᱟᱱᱟ ᱧᱮᱞ ᱯᱮ᱾ ᱛᱮᱱ ᱠᱟᱜᱼᱟ ᱵᱚᱱ ᱱᱤᱛᱚᱝ ᱫᱚ᱾ ᱱᱤᱛᱚᱜ ᱫᱚ ᱯᱩᱨᱟᱹ ᱦᱮᱰᱮᱡᱚᱜ ᱠᱟᱱᱟ᱾ ᱥᱚ ᱫᱚ ᱵᱮᱥ ᱜᱮ ᱥᱚ ᱠᱟᱱᱟ, ᱥᱤᱵᱤᱞ ᱜᱮ ᱪᱮᱫ ᱞᱮᱠᱟ ᱥᱤᱵᱤᱞᱟ ᱱᱟᱦᱟᱜ, ᱚᱱᱟ ᱠᱟᱛᱷᱟ ᱵᱟᱹᱧ ᱞᱟᱹᱭ ᱫᱟᱲᱮᱭᱟᱜ ᱠᱟᱱᱟ ᱛᱟᱵᱚ᱾ ᱟᱹᱞᱩ ᱠᱚᱫᱚ ᱵᱟᱞᱮ ᱢᱮᱥᱟ ᱟᱠᱟᱜᱼᱟ, ᱵᱤᱞᱟᱹᱛᱤ ᱟᱨ ᱤᱪᱟᱹᱜ ᱦᱟᱹᱠᱩ ᱜᱮ᱾ ᱡᱟᱶᱟᱭ ᱵᱟᱹᱵᱩ ᱫᱚ କୁଆଡ଼େ ଯାଇଥିଲେ? ୟାକୁ ଖେଳଉଥିଲି। କି ଫୁଲ? କି ଫୁଲ? କିଏ ଜାଣେ? ଏ ବାବୁ ଲଗେଇବୁ, ବାବୁ ଲଗେଇ ଦେଲା। ᱠᱮᱜᱼᱟ ᱞᱤᱧ ᱟᱨ ᱱᱤᱛᱚᱝ ᱫᱚ ᱫᱟᱹᱭ ᱛᱟᱹᱠᱤᱱ ᱩᱢ ᱦᱩᱭ ᱞᱮᱱ ᱜᱮᱠᱤᱱ ᱟᱨ ᱡᱚᱢᱟᱞᱮ ᱱᱟᱦᱟᱜ᱾ ᱟᱨ ᱱᱟᱥᱮᱱᱟᱜ ᱥᱤᱨᱤᱭᱟᱞ ᱞᱤᱧ ᱧᱮᱞ ᱧᱚᱜᱟ, ᱥᱤᱨᱤᱭᱟᱞ, ᱥᱤᱨᱤᱭᱟᱞ, ᱥᱤᱨᱤᱭᱟᱞ᱾ रुको ज़रा, सबर करो। ᱠᱟᱜ ᱟᱹᱧ ᱯᱷᱟᱭᱱᱟᱞᱤ, ᱟᱨ ᱱᱤᱛᱚᱝ ᱫᱚ ᱡᱚᱢ ᱦᱩᱭᱩᱜᱼᱟ ᱫᱟᱠᱟ᱾ ᱱᱚᱜᱼᱚᱭ ᱛᱚᱨᱟ᱾ ᱟᱨ ᱪᱮᱫ ᱞᱮᱠᱟ ᱵᱩᱡᱷᱟᱹᱜ ᱠᱟᱱᱟ ᱦᱟᱸᱜ, ᱡᱚᱢ ᱞᱮᱠᱷᱟᱱ ᱜᱮ ᱴᱷᱤᱠᱟᱹᱜᱼᱟ᱾ ଭିଡ଼ି ଛାଡ଼ି ଦେଇଛି। ᱵᱮᱥ ᱵᱩᱡᱷᱟᱹᱜ ᱠᱟᱱᱟ᱾ ᱱᱟᱣᱟ ᱦᱚᱲ ᱦᱤᱥᱟᱹᱵ ᱛᱮ ᱵᱮᱥ ᱜᱮ ᱯᱟᱞᱮᱱᱚᱜ ᱤᱧ ᱩᱛᱩ ᱟᱠᱟᱫᱼᱟ᱾ ᱤᱧ ᱫᱚ ᱵᱮᱥ ᱜᱤᱧ ᱵᱩᱡᱷᱟᱹᱣᱮᱫᱼᱟ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱫᱮ, ᱫᱮ, ᱫᱮ᱾ ଏବେ ନାଇଁ, ପରେ ଆସି ଦେଇଥିଲା। ଏଇଠି ଯେ ଲାଇଟ୍ ଦେଖାଯାଉଛି, ଏବେ ଦେଖିଲେ, ବାହାରକୁ ଦେଖିଲେ ଲାଇଟ୍ ଦେଖାଯାଉନି। ᱫᱟᱠᱟ ᱠᱚ ᱡᱚᱢ ᱦᱩᱭ ᱟᱛᱮ ᱱᱤᱛᱚᱜ ᱫᱚ ᱠᱟᱹᱡ ᱡᱮᱰᱮᱨ ᱧᱚᱜᱚᱜ ᱠᱟᱱᱟᱞᱤᱧ, ᱥᱤᱛᱩᱝ ᱨᱮ ᱠᱟᱹᱡ ᱛᱟᱥᱮ ᱧᱚᱜᱚᱜ ᱠᱟᱱᱟᱞᱤᱧ᱾ ᱟᱨ ᱱᱚᱜᱼᱚᱭ ᱱᱚᱰᱮ ᱧᱮᱞ ᱯᱮ, ᱟᱫᱚ ᱨᱟᱢᱵᱟᱲᱟ ᱞᱮ ᱛᱟᱥᱮ ᱟᱠᱟᱫᱼᱟ᱾ ᱱᱚᱣᱟ ᱡᱟᱦᱟᱸ ᱧᱮᱞᱚᱜ ᱠᱟᱱᱟ, ᱚᱱᱟ ᱢᱟᱞᱦᱟᱱ, ᱢᱟᱞᱦᱟᱱ ᱡᱷᱟᱴᱟ᱾ ᱪᱤᱞᱤ ᱟᱹᱪᱩᱨᱚᱜ ᱠᱟᱱᱟᱭ? ᱡᱚ ᱮᱦᱚᱵ ᱟᱠᱟᱱᱟ᱾ ᱟᱨ ᱱᱚᱰᱮ ᱫᱚ ᱟᱹᱞᱤᱧᱟᱜ ᱵᱟᱹᱵᱩᱣᱟᱜ ᱫᱟᱜ ᱯᱚᱴᱚᱢᱟᱜ ᱠᱚᱢᱵᱚᱞ ᱠᱚ, ᱠᱷᱟᱱᱛᱟ ᱠᱚ ᱛᱟᱥᱮ ᱟᱠᱟᱫ ᱞᱤᱧ᱾ ᱥᱤᱛᱩᱝ ᱨᱮ ᱵᱮᱥ ᱵᱩᱡᱷᱟᱹᱜ ᱠᱟᱱᱟ᱾ ᱡᱚᱢ ᱦᱩᱭ ᱵᱤᱭᱮᱱᱟᱞᱤᱧ ᱯᱩᱨᱟᱹ ᱴᱩᱥ ᱴᱩᱥ, ᱴᱩᱥ ᱴᱩᱥ᱾ ᱵᱟᱹᱵᱩ ᱫᱚ ᱵᱟᱭ ᱡᱚᱡᱚᱢ ᱠᱟᱱᱟ ᱦᱟᱹᱠᱩ ᱫᱚ, ᱟᱨ ᱟᱡ ᱫᱚ ᱟᱹᱲᱩᱥᱟᱜ ᱜᱮ ᱡᱚᱢ ᱠᱮᱜᱼᱟᱭ᱾ ᱟᱹᱪᱩᱨᱚᱜ ᱠᱟᱱᱟ ᱟᱹᱲᱩᱥ ᱜᱮ, ᱪᱷᱤ, ᱪᱷᱤ᱾ ᱟᱨ ᱛᱟᱥᱮ ᱧᱚᱜ ᱠᱟᱱᱟᱞᱤᱧ, ᱨᱚᱦᱚᱲ ᱧᱚᱜᱚᱜ ᱠᱟᱱᱟᱞᱤᱧ᱾ ᱨᱚᱦᱚᱲ ᱫᱚ ᱵᱟᱝ, ᱟᱹᱰᱤ ᱡᱳᱨ ᱨᱮᱭᱟᱲ ᱠᱟᱱᱟ ᱨᱩᱢ ᱵᱷᱤᱛᱟᱹᱨ ᱨᱮ᱾ ᱟᱨ ᱫᱟᱠᱟ ᱡᱚᱢ ᱠᱮᱜᱼᱟ ᱞᱤᱧ ᱥᱮ, ᱛᱮᱦᱚᱸ ᱨᱮᱭᱟᱲ ᱜᱮ ᱵᱩᱡᱷᱟᱹᱜ ᱠᱟᱱᱟ᱾ ᱚᱱᱟ ᱠᱷᱟᱹᱛᱤᱨ ᱠᱟᱹᱡ ᱢᱤᱫ ᱰᱚᱸᱰᱮᱠ ᱥᱤᱛᱩᱝ ᱨᱮ ᱛᱟᱦᱮᱸ ᱦᱩᱭᱩᱜ ᱠᱟᱱᱟ᱾ ᱟᱨ ᱧᱤᱫᱟᱹ ᱧᱤᱫᱟᱹᱭᱟᱞᱤᱧ ᱵᱟᱪᱚ ᱵᱟᱝ᱾ ᱧᱤᱫᱟᱹ ᱧᱤᱫᱟᱹᱭᱟᱞᱤᱧ᱾ ᱧᱤᱫᱟᱹ ᱧᱤᱫᱟᱹ᱾ ᱡᱟᱹᱯᱤᱫ ᱥᱟᱱᱟ ᱠᱟᱱᱟ᱾ ᱪᱚᱞᱚ, ᱵᱟᱭ ᱪᱟᱞᱟᱜ ᱟᱞᱟᱝ᱾ ᱮ ᱱᱚᱝᱜᱩ, ᱱᱚᱝᱜᱩ, ᱢᱤᱫ ᱨᱟᱦᱟᱭ ᱫᱟᱜ ᱯᱚᱴᱚᱢᱚᱜ ᱠᱟᱱᱟ, ᱚᱱᱟ ᱠᱷᱟᱹᱛᱤᱨ ᱵᱟᱹᱧ ᱯᱮᱱᱴ ᱟᱠᱟᱫᱮᱭᱟ᱾ ᱢᱤᱫ ᱰᱚᱸᱰᱮᱠ, 5 ᱢᱤᱱᱤᱴ ᱦᱩᱭᱱᱟ ᱥᱮ ᱵᱟᱝᱟ ᱯᱮᱱᱴ ᱟᱛᱮᱱ, ᱟᱨᱦᱚᱸ ᱫᱟᱜ ᱯᱚᱴᱚᱢ, ᱟᱨᱦᱚᱸ ᱦᱚᱨᱚᱜ ᱮᱢ, ᱟᱨᱦᱚᱸ ᱫᱟᱜ ᱯᱚᱴᱚᱢᱚᱜ ᱠᱟᱱᱟ᱾ ᱛᱟᱥᱮ ᱟᱠᱟᱫᱼᱟ ᱞᱤᱧ ᱡᱚᱛᱚ ᱯᱮᱱᱴ᱾ ᱵᱟᱯᱩ, ᱮ ᱵᱟᱯᱩ, ᱠᱩᱱᱩ ᱠᱩᱨᱩᱪᱷᱩ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ? ᱠᱩᱥᱤᱭᱟᱜ ᱠᱟᱱ ᱯᱮ ᱞᱟᱭᱤᱠ ᱠᱟᱜ ᱯᱮ᱾ ᱟᱨ ᱟᱹᱞᱤᱧ ᱫᱚ ᱟᱨ ᱢᱤᱫ ᱰᱚᱸᱰᱮᱠ ᱮᱱᱮᱡ ᱡᱚᱢ ᱟᱛᱮᱱ ᱨᱩᱢ ᱛᱮᱞᱤᱧ ᱪᱟᱞᱟᱜᱼᱟ᱾ ᱵᱷᱟᱹᱬᱤᱡᱤ ᱮᱠᱞᱟ ᱢᱮᱱᱟᱭᱟ ᱱᱟᱦᱟᱜ, ᱚᱞᱚᱜ ᱠᱟᱱᱟᱭ᱾ ᱟᱨ ᱛᱮᱦᱮᱧᱟᱜ ᱢᱟᱱᱮ ᱤᱪᱟᱹᱜ ᱦᱟᱹᱠᱩ ᱩᱛᱩ ᱪᱮᱫ ᱞᱮᱠᱟ ᱯᱮ ᱵᱩᱡᱷᱟᱹᱣ ᱠᱮᱜᱼᱟ? ᱠᱩᱥᱤᱭᱟᱜ ᱠᱷᱟᱱ ᱯᱮ ᱢᱤᱫᱴᱟᱝ ᱞᱟᱭᱤᱠ ᱠᱟᱜ ᱯᱮ᱾ ᱟᱨ ᱯᱷᱟᱥᱴ ᱴᱟᱭᱤᱢ ᱩᱛᱩ ᱠᱟᱱᱟ ᱛᱤᱧ ᱱᱚᱣᱟ ᱫᱚ᱾ ᱤᱪᱟᱹᱜ ᱦᱟᱹᱠᱩ ᱫᱚ ᱵᱟᱹᱧ ᱩᱛᱩ ᱵᱤᱰᱟᱹᱣ ᱟᱠᱟᱫ ᱠᱚᱣᱟ, ᱦᱚᱲ ᱠᱚ ᱩᱛᱩ ᱟᱠᱟᱫ ᱫᱤᱧᱟ, ᱡᱚᱢ ᱟᱠᱟᱫ᱾ ᱮᱠᱪᱩᱭᱮᱞᱤ ᱤᱧ ᱫᱚ ᱜᱟᱹᱲᱭᱟᱹ ᱫᱷᱟᱨᱟ ᱜᱤᱭᱟᱹᱧ ᱩᱛᱩ ᱠᱚᱨᱮ ᱫᱚ᱾ ᱩᱛᱩ ᱠᱚᱨᱮ ᱢᱟᱱᱮ ᱪᱮᱫ, ᱤᱧᱤᱧ ᱩᱛᱩ ᱞᱮᱠᱷᱟᱱ ᱤᱧ ᱫᱚ ᱵᱟᱭ ᱥᱤᱵᱤᱞᱤᱧᱟ, ᱚᱱᱟᱛᱮ ᱵᱟᱹᱧ ᱩᱛᱩᱣᱟ᱾ ᱟᱨ ᱵᱮᱥ ᱜᱮ ᱩᱛᱩ ᱞᱮᱫ ᱟᱹᱧ ᱯᱟᱞᱮᱱ, ᱵᱷᱩᱞᱤᱭᱮᱫ ᱟᱹᱧ᱾ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜ ᱟᱹᱧ᱾ ᱥᱟᱱᱟᱢ ᱠᱚ ᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ ᱟᱨ ᱴᱟᱴᱟ, ᱵᱟᱭ ᱵᱟᱭ᱾